ᱮᱭᱟᱨᱯᱳᱨᱴ ᱫᱚ ᱱᱟᱦᱟᱜ ᱵᱚᱱ ᱥᱮᱴᱮᱨ ᱠᱟᱱᱟ᱾ ᱚᱠᱟ ᱛᱮᱵᱚᱱ ᱪᱟᱞᱟᱜ ᱠᱟᱱᱟ, ᱚᱱᱟ ᱫᱚ ᱱᱟᱦᱟᱜ ᱵᱷᱤᱰᱤᱭᱳ ᱠᱚᱱᱴᱤᱱᱤᱭᱩ ᱨᱮᱜᱮ ᱛᱟᱦᱮᱱ ᱢᱮᱥᱮ᱾ ᱮᱱᱠᱷᱟᱱ ᱟᱨ ᱡᱚᱛᱚ ᱛᱟᱵᱚᱱ ᱠᱚ ᱨᱮᱰᱤᱭᱮᱱᱟ ᱱᱤᱛᱚᱜ ᱫᱚ ᱫᱮᱡᱚᱜ ᱞᱟᱹᱜᱤᱫ᱾ ᱟᱨ ᱦᱮᱞᱳ, ᱯᱩᱭᱞᱩ ᱨᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱥᱟᱢᱟᱱ ᱠᱚᱵᱚ ᱨᱮᱰᱤ ᱟᱠᱟᱫ, ᱥᱟᱸᱜᱮ ᱱᱟᱜ ᱵᱚᱱ ᱦᱮᱡ ᱥᱮᱴᱮᱨ ᱟᱠᱟᱱ ᱱᱚᱰᱮ᱾ ᱵᱟᱹᱠᱤ ᱟᱨ ᱢᱤᱫᱴᱟᱝ ᱜᱟᱹᱰᱤ ᱦᱤᱡᱩᱜ ᱠᱟᱱᱟ᱾ ᱟᱨ ᱱᱚᱰᱮ ᱫᱚ ᱱᱟᱜ ᱦᱩᱭᱩᱜ ᱠᱟᱱᱟ ᱵᱷᱩᱵᱽᱱᱮᱥᱚᱨ ᱮᱭᱟᱨᱯᱳᱨᱴ ᱠᱟᱱᱟ᱾ ᱮᱭᱟᱨᱯᱳᱨᱴ ᱫᱚ ᱱᱟᱜ ᱵᱚᱱ ᱥᱮᱴᱮᱨ ᱟᱠᱟᱱᱟ᱾ ᱚᱠᱟ ᱛᱮᱵᱚᱱ ᱪᱟᱞᱟᱜ ᱠᱟᱱᱟ, ᱚᱱᱟ ᱫᱚ ᱱᱟᱜ ᱵᱷᱤᱰᱤᱭᱳ ᱠᱚᱱᱴᱤᱱᱤᱭᱩ ᱨᱮᱜᱮ ᱛᱟᱦᱮᱱ ᱢᱮᱥᱮ, ᱮᱱᱠᱷᱟᱱ ᱫᱚᱵᱚᱱ ᱴᱷᱤᱠᱟᱹ ᱫᱟᱲᱮᱭᱟᱜᱼᱟ ᱚᱠᱟ ᱛᱮᱵᱚᱱ ᱪᱟᱞᱟᱜ ᱠᱟᱱᱟ ᱢᱮᱱᱛᱮ᱾ ᱟᱨ ᱢᱟᱲᱟᱝ ᱨᱮ ᱱᱟᱥᱮᱱᱟᱜ ᱤᱧ ᱞᱟᱹᱭ ᱧᱚᱜ ᱟᱵᱚᱱ ᱠᱷᱟᱱ, ᱫᱟᱬᱟᱱ ᱱᱟᱦᱟᱜ ᱵᱚᱱ ᱚᱰᱚᱠ ᱟᱠᱟᱱᱟ᱾ ᱫᱟᱬᱟᱱ ᱚᱠᱟ ᱥᱮᱫ ᱠᱚᱵᱚᱱ ᱫᱟᱬᱟᱱ ᱠᱟᱱᱟ, ᱚᱱᱟ ᱠᱚᱫᱚ ᱱᱟᱦᱟᱜ ᱵᱷᱤᱰᱤᱭᱳ ᱵᱷᱤᱛᱤᱨ ᱨᱮᱜᱮ ᱱᱟᱦᱟᱜ ᱤᱧ ᱞᱟᱹᱭ ᱟᱵᱚᱱᱟ᱾ ᱱᱚᱰᱮ ᱱᱟᱥᱮᱱᱟᱜ ᱠᱚᱞᱤᱝᱜᱚ ᱮᱭᱟᱨᱞᱟᱭᱤᱱ ᱵᱚᱱ ᱧᱮᱞ ᱧᱚᱜᱮᱜᱼᱟ, ᱵᱮᱱᱟᱣ ᱴᱷᱤᱠᱟᱜ᱾ ᱦᱳᱭ, ᱜᱮᱴ ᱠᱚᱫᱚ ᱚᱱᱛᱮ ᱨᱮ ᱢᱮᱱᱟᱜᱼᱟ᱾ ᱡᱚᱛᱚ ᱦᱚᱲ ᱱᱟᱦᱟᱜ ᱵᱚᱱ ᱥᱮᱴᱮᱨ ᱮᱱᱟ, ᱥᱮᱴᱮᱨ ᱠᱚᱫᱚ᱾ ᱟᱨ ᱮᱴᱟᱜ ᱜᱟᱹᱰᱤ ᱛᱮᱫᱚ ᱱᱟᱦᱟᱜ ᱵᱟᱵᱚᱱ ᱦᱩᱭᱩᱜ ᱠᱟᱱᱟ, ᱚᱱᱟ ᱤᱫᱤ ᱛᱮ ᱯᱮᱭᱟ ᱜᱟᱹᱰᱤ ᱵᱩᱠᱤᱝ ᱯᱟᱲᱟᱣᱟᱫ ᱵᱚᱱᱟ ᱛᱟᱦᱮᱸᱫ᱾ ᱟᱨ ᱡᱚᱛᱚ ᱦᱚᱲ ᱱᱟᱦᱟᱜ ᱵᱚᱱ ᱥᱮᱴᱮᱨ ᱟᱠᱟᱱᱟ, ᱥᱮᱴᱮᱨ ᱫᱚ᱾ ᱟᱵᱚᱨᱮᱱ ᱴᱤᱢ ᱱᱩᱠᱩ ᱫᱚ, ᱟᱨ ᱵᱟᱵᱟ ᱛᱟᱠᱚ ᱱᱚᱰᱮ ᱢᱮᱱᱟᱜ ᱠᱚᱣᱟ᱾ ᱡᱚᱛᱚ ᱰᱚᱠᱩᱢᱮᱱᱴ ᱠᱚ ᱮᱢ ᱟᱠᱟᱱᱟ, ᱟᱨ ᱱᱤᱛᱚᱜ ᱫᱟᱹᱭ ᱱᱟᱦᱟᱜ ᱮ ᱪᱟᱞᱟᱜ ᱠᱟᱱᱟ ᱚᱸᱰᱮ᱾ ᱰᱚᱠᱩᱢᱮᱱᱴ ᱥᱟᱵᱢᱤᱴ ᱦᱚᱪᱚ ᱠᱚᱣᱟ᱾ ᱱᱚᱰᱮ ᱡᱚᱛᱚ ᱵᱚᱱ ᱱᱤᱛᱚᱜ ᱵᱚᱱ ᱦᱮᱡ ᱧᱟᱯᱟᱢ ᱮᱱᱟ᱾ ᱟᱨ ᱢᱤᱫᱴᱟᱜ ᱜᱟᱹᱰᱤ ᱨᱮᱢᱟ ᱱᱟᱦᱟᱜ ᱵᱟᱵᱚᱱ ᱦᱩᱭᱩᱜ ᱠᱟᱱᱟ, ᱚᱱᱟ ᱤᱫᱤ ᱛᱮ ᱯᱮᱭᱟ ᱳᱞᱟ ᱵᱩᱠ ᱯᱟᱲᱟᱣᱟᱫ ᱵᱚᱱᱟ᱾ ᱥᱟᱢᱟᱱ ᱜᱮᱛᱚ ᱩᱱᱟᱹᱜ ᱰᱷᱮᱨ ᱢᱮᱱᱟᱜ ᱛᱟᱵᱚᱱ᱾ ᱜᱮᱴ ᱠᱚᱫᱚ ᱵᱚᱱ ᱮᱱᱴᱨᱤ ᱠᱮᱜᱼᱟ᱾ ᱮᱱᱴᱨᱤ ᱠᱟᱛᱮ ᱫᱚ ᱵᱮᱜᱽ ᱠᱚ ᱱᱟᱦᱟᱜ ᱛᱟᱵᱚᱱ ᱱᱚᱰᱮ ᱠᱷᱚᱱ ᱱᱚᱣᱟ ᱯᱟᱥᱴᱟ ᱯᱟᱨᱚᱢᱚᱜᱼᱟ᱾ ᱟᱨ ᱠᱷᱚᱵᱚᱨ ᱠᱚ ᱞᱟᱹᱭ ᱯᱮ ᱛᱟᱵᱚᱱ᱾ ᱵᱮᱜᱽ ᱪᱮᱠᱤᱝᱚᱜ ᱠᱟᱱᱟ᱾ ᱱᱚᱣᱟ ᱯᱟᱥᱴᱟ ᱨᱮ ᱦᱤᱡᱩᱜ ᱵᱤᱱ ᱢᱤᱫ ᱦᱚᱲ᱾ ᱵᱮᱜᱽ ᱛᱟᱺᱜᱤ ᱨᱮ ᱢᱮᱱᱟᱜ ᱠᱚ ᱛᱟᱵᱚᱱ ᱱᱚᱰᱮ᱾ कितना एक ही आया बैग? ᱟᱹᱣᱨᱤ ᱠᱷᱚᱱ ᱜᱮ ᱵᱚᱛᱚᱨᱚᱜ ᱠᱟᱱᱟᱭ ᱵᱟᱹᱦᱩ ᱢᱟ᱾ ᱟᱫᱚ? ᱟᱹᱣᱨᱤ ᱠᱷᱚᱱ ᱜᱮ ᱵᱚᱛᱚᱨᱚᱜ ᱠᱟᱱᱟᱭ᱾ ᱟᱹᱣᱨᱤ, ᱦᱮᱸ? ᱪᱮᱫ? ᱟᱨ ᱵᱮᱜᱽ ᱛᱟᱵᱚᱱ ᱱᱚᱛᱮ ᱚᱰᱚᱠᱚᱜ ᱠᱟᱱᱟ᱾ ᱦᱟᱱᱛᱮ ᱨᱮ ᱵᱟᱵᱟ ᱛᱟᱠᱚ ᱠᱚ ᱥᱟᱢᱵᱟᱣᱮᱫᱼᱟ᱾ ᱚᱱᱛᱮ ᱵᱚᱱ ᱧᱮᱞ ᱟᱹᱜᱩ ᱧᱚᱜ ᱞᱮᱠᱚ ᱠᱟᱹᱡ ᱫᱷᱟᱨᱟ᱾ ᱦᱩᱭᱱᱟ, ᱥᱟᱢᱵᱟ ᱦᱩᱭ? ᱦᱟᱯᱮ᱾ ᱪᱟᱹᱞᱩ ᱟᱠᱟᱱᱟ᱾ ᱪᱟᱹᱞᱩ ᱟᱠᱟᱱᱟ᱾ ᱱᱩᱭ ᱢᱮᱰᱟᱢ ᱦᱚᱸ ᱢᱚᱭᱩᱨᱵᱷᱚᱸᱡᱽ ᱨᱤᱱᱤᱡ ᱠᱟᱱᱟᱭ᱾ ᱢᱚᱭᱩᱨᱵᱷᱚᱸᱡᱽ ᱜᱮᱛᱚ? ᱢᱚᱭᱩᱨᱵᱷᱚᱸᱡᱽ ᱨᱤᱱᱤᱡ ᱢᱮᱰᱟᱢ ᱠᱟᱱᱟᱭ᱾ ᱟᱨ ᱚᱱᱠᱟ ᱫᱚ ᱪᱮᱫ ᱦᱚᱸ ᱵᱟᱭ ᱟᱸᱴᱟ ᱱᱚᱰᱮ ᱵᱚᱞᱚ ᱞᱟᱹᱜᱤᱫ ᱫᱚ᱾ ᱡᱟᱦᱟᱸᱭ ᱠᱚ, ᱦᱳᱭ, ᱫᱮᱡ ᱨᱮᱱᱟᱝ ᱤᱪᱪᱷᱟ ᱢᱮᱱᱟᱜᱼᱟ, ᱫᱮᱡ ᱫᱟᱲᱮᱭᱟᱜ ᱜᱮᱭᱟ ᱵᱚᱱ, ᱚᱱᱠᱟ ᱤᱭᱟᱹ ᱠᱚᱫᱚ ᱵᱟᱹᱱᱩᱜ ᱟᱹᱱᱤᱡ᱾ ᱟᱭᱳ, ᱥᱩᱫ ᱛᱟᱢ ᱧᱩᱨᱩᱜ ᱠᱟᱱᱟ ᱚᱱᱮ, ᱵᱤᱧ ᱪᱟᱭᱞᱚᱢ ᱞᱮᱠᱟ ᱧᱮᱞᱚᱜ ᱠᱟᱱᱟ ᱯᱟᱹᱪᱷᱞᱟᱹ ᱯᱟᱥᱴᱟ᱾ ᱱᱤᱛᱚᱜ ᱱᱚᱰᱮ ᱵᱚᱱ ᱪᱟᱞᱟᱜᱼᱟ, ᱪᱮᱠᱤᱝᱚᱜᱼᱟ ᱛᱟᱵᱚᱱ᱾ ᱱᱚᱰᱮ ᱢᱮᱱᱟᱜ ᱠᱚᱣᱟ ᱛᱟᱵᱚᱱ ᱟᱨ ᱟᱫᱷᱟᱱ ᱫᱚ ᱢᱮᱱᱟᱜ ᱠᱚ ᱩᱛᱟᱹᱨᱟ᱾ ᱟᱨ ᱱᱚᱰᱮ ᱫᱚ ᱱᱟᱦᱟᱜ ᱵᱮᱜᱽ ᱳᱡᱚᱱ ᱛᱟᱭ ᱢᱮᱱᱟᱜᱼᱟ᱾ ᱡᱚᱛᱚ ᱚᱱᱟ ᱠᱷᱟᱹᱛᱤᱨ ᱜᱮᱵᱚ ᱞᱟᱭᱤᱱ ᱟᱠᱟᱱᱟ, ᱵᱮᱜᱽ ᱠᱚ ᱥᱟᱵ ᱟᱠᱟᱫ᱾ ᱪᱚᱞᱚ, ᱵᱮᱜᱽ ᱦᱟᱱᱮ ᱢᱤᱫᱴᱤᱡ, ᱱᱚᱣᱟ ᱦᱩᱭᱩᱜ ᱠᱟᱱᱟ 15 ᱠᱮᱡᱤ᱾ ᱵᱟᱯᱨᱮ, 15 ᱠᱮᱡᱤ ᱦᱩᱭᱱᱟ ᱱᱚᱣᱟ᱾ ᱱᱚᱣᱟ ᱨᱮᱱᱟᱜ 15 ᱠᱤᱞᱳ ᱦᱩᱭᱱᱟ ᱱᱚᱣᱟ᱾ ᱨᱟᱭᱤᱴ, 15 ᱠᱤᱞᱳ᱾ ᱠᱚᱢ ᱜᱮ ᱦᱩᱭ ᱞᱮᱱᱟ, 10 ᱠᱤᱞᱳ ᱜᱮ ᱦᱩᱭ ᱞᱮᱱᱟ᱾ ᱤᱧ ᱵᱷᱟᱹᱵᱤᱭᱮᱫ ᱛᱟᱦᱮᱸᱫ 15 ᱠᱷᱚᱱ ᱰᱷᱮᱨᱚᱜᱼᱟ᱾ ᱵᱮᱜᱽ ᱨᱮᱫᱚ ᱚᱱᱞᱤ ᱵᱟᱹᱵᱩᱣᱟᱜ ᱥᱩᱢᱩᱝ, ᱟᱨ ᱚᱱᱮ ᱚᱱᱟ ᱨᱮᱫᱚ ᱵᱤᱴᱤᱭᱟᱜ ᱠᱟᱱᱟ᱾ ᱱᱩᱭ ᱱᱚᱛᱮ ᱠᱚᱭᱚᱜ ᱧᱚᱜ ᱢᱮ, ᱱᱩᱭ ᱱᱩᱭᱟᱜ, ᱩᱱᱤᱭᱟᱜ ᱦᱩᱭᱱᱟ 5 ᱠᱤᱞᱳ ᱢᱟᱹᱭᱟᱜ ᱫᱚ᱾ ᱟᱨ ᱵᱟᱹᱵᱩᱣᱟᱜ ᱛᱤᱱᱟᱹᱜ? 10 ᱠᱤᱞᱳ ᱜᱟᱱ ᱥᱮᱴᱮᱨᱚᱜᱼᱟ᱾ 8 ᱠᱤᱞᱳ ᱵᱟᱝ, 5, ᱢᱟᱱᱮ 8 ᱠᱤᱞᱳ ᱜᱮ, 8 ᱠᱤᱞᱳᱧ ᱢᱮᱱᱮᱫᱼᱟ, 6 ᱠᱤᱞᱳ ᱜᱮ ᱱᱟᱦᱟᱜ᱾ ᱵᱳᱨᱰᱤᱝ ᱯᱟᱥ ᱵᱚᱱ ᱧᱟᱢ ᱠᱮᱜᱼᱟ, 12 ᱡᱚᱱᱟᱜ ᱠᱟᱱᱟ ᱦᱟᱸᱜ ᱱᱚᱣᱟ ᱫᱚ᱾ ᱟᱢᱟᱜ ᱫᱚ ᱱᱚᱰᱮ ᱜᱮ ᱢᱮᱱᱟᱜ ᱛᱚ? ᱵᱟᱠᱷᱟᱱ ᱵᱟᱢ ᱧᱟᱢᱟ, ᱵᱟᱞᱮ ᱤᱫᱤ ᱢᱮᱭᱟ, ᱱᱚᱰᱮ ᱞᱮ ᱵᱟᱹᱜᱤᱭᱟᱢᱟ᱾ ᱵᱳᱨᱰᱤᱝ ᱯᱟᱥ ᱫᱚ ᱡᱚᱛᱚ ᱦᱚᱲᱟᱜ ᱢᱮᱱᱟᱜᱼᱟ ᱱᱚᱰᱮ ᱜᱮ ᱛᱟᱵᱚᱱ᱾ ᱟᱨ ᱯᱨᱤᱭᱟ, ᱱᱚᱛᱮ ᱫᱮᱠᱷᱟ ᱧᱚᱜ ᱢᱮ, ᱱᱚᱛᱮ ᱴᱤᱠᱤᱴ ᱛᱟᱢ ᱫᱮᱠᱷᱟ ᱧᱚᱜ ᱢᱮ᱾ ᱩᱠᱩᱨ ᱛᱟᱢ? ᱵᱳᱨᱰᱤᱝ ᱯᱟᱥ ᱠᱟᱱᱟ ᱱᱚᱣᱟ ᱜᱮ, ᱵᱳᱨᱰᱤᱝ ᱯᱟᱥ ᱥᱮ? ᱵᱳᱨᱰᱤᱝ ᱯᱟᱥ᱾ ᱟᱨ ᱤᱧ ᱫᱚ ᱡᱚᱛᱚ ᱦᱚᱲᱟᱜ ᱱᱚᱰᱮ ᱠᱚ ᱞᱟᱴᱷᱟ ᱟᱹᱫᱤᱧᱟ, ᱱᱚᱣᱟ ᱞᱚᱜᱮᱡᱽ ᱨᱮᱱᱟᱝ᱾ ᱟᱨ ᱡᱚᱛᱚ ᱱᱟᱜ ᱵᱚᱱ ᱧᱟᱢᱮᱜᱼᱟ᱾ ᱟᱢᱟᱜ ᱫᱚ ᱵᱟᱝ? ᱫᱮᱠᱷᱟᱭ᱾ ᱦᱟᱱᱟ ᱯᱟᱥᱴᱟ, ᱦᱟᱱᱟ ᱯᱟᱥᱴᱟ᱾ ᱱᱚᱜᱼᱚᱭ ᱛᱚᱨᱟ᱾ ᱵᱟᱵᱟ, ᱟᱢᱟᱜ ᱫᱚ? ᱟᱨ ᱧᱟᱢ, ᱡᱚᱛᱚ ᱠᱷᱚᱱ ᱢᱩᱪᱟᱹᱫ ᱟᱭᱳ ᱧᱟᱢ ᱠᱮᱜᱼᱟ᱾ ᱵᱷᱤᱛᱤᱨ ᱵᱚᱱ ᱵᱚᱞᱚᱱᱟ ᱱᱤᱛᱚᱜ᱾ ᱴᱤᱠᱤᱴ ᱠᱚᱦᱚᱸ ᱵᱚᱱ ᱧᱟᱢ ᱠᱮᱜᱼᱟ᱾ ᱟᱨ ᱡᱚᱛᱚ ᱦᱚᱲᱟᱜ, ᱡᱚᱛᱚ ᱠᱷᱚᱱ ᱤᱱᱴᱟᱨᱮᱥᱴᱤᱝ ᱠᱟᱛᱷᱟ ᱫᱚ ᱦᱩᱭᱩᱜ ᱠᱟᱱᱟ, ᱵᱟᱹᱵᱩᱣᱟᱜ ᱵᱳᱨᱰᱤᱝ ᱯᱟᱥ ᱦᱚᱸ ᱱᱟᱦᱟᱜ ᱢᱮᱱᱟᱜᱼᱟ ᱱᱚᱰᱮ᱾ ᱵᱟᱹᱵᱩᱣᱟᱜ ᱴᱤᱠᱤᱴ ᱦᱚᱸ ᱞᱟᱜᱟᱣ ᱠᱟᱱᱟ, ᱟᱨ ᱛᱤᱱᱟᱹᱜ ᱞᱟᱜᱟᱣ ᱠᱟᱱᱟ ᱚᱱᱟ ᱫᱚ ᱱᱟᱦᱟᱜ ᱯᱚᱨᱮᱧ ᱞᱟᱹᱭ ᱟᱵᱚᱱᱟ ᱥᱮᱴᱮᱨ ᱠᱟᱛᱮ᱾ ᱟᱨ ᱡᱚᱛᱚ ᱥᱟᱢᱟᱱ ᱱᱟᱦᱟᱜ ᱱᱚᱰᱮ ᱵᱚᱱ ᱮᱢᱮᱜᱼᱟ᱾ ᱱᱤᱛᱚᱜ ᱪᱮᱠᱤᱝᱚᱜᱼᱟ ᱛᱟᱵᱚᱱ᱾ ᱱᱤᱱᱟᱹᱜ ᱰᱷᱮᱨ ᱥᱟᱢᱟᱱ ᱢᱮᱱᱟᱜᱼᱟ᱾ ᱚᱱᱟ ᱠᱚ ᱡᱚᱛᱚ ᱪᱮᱠᱤᱝᱚᱜᱼᱟ᱾ ᱟᱫᱚ ᱦᱟᱱᱟ ᱯᱟᱥᱴᱟ ᱨᱮ ᱱᱟᱦᱟᱜ ᱵᱚᱱ ᱧᱟᱯᱟᱢᱟ᱾ ᱵᱷᱤᱛᱤᱨ ᱥᱮᱫ ᱫᱚ ᱱᱟᱦᱟᱜ ᱵᱚᱱ ᱵᱚᱞᱚᱭᱮᱱᱟ᱾ ᱵᱚᱞᱚ ᱠᱟᱛᱮᱫ ᱡᱟᱦᱟᱸ ᱛᱤᱱᱟᱹᱜ ᱵᱮᱜᱽ ᱛᱟᱵᱚᱱ ᱛᱟᱦᱮᱸ ᱞᱮᱱᱟ, ᱚᱱᱟ ᱫᱚ ᱪᱟᱞᱟᱣᱮᱱᱟ ᱦᱟᱸᱰᱮ ᱩᱰᱟᱹᱜ ᱜᱟᱹᱰᱤ ᱴᱷᱮᱱ᱾ ᱟᱨ ᱟᱢᱟᱜ ᱫᱚ ᱪᱮᱫ ᱛᱟᱢ ᱠᱚ ᱧᱟᱢ ᱠᱮᱜᱼᱟ? ᱤᱧᱟᱹᱜ ᱰᱚᱴ ᱯᱮᱱ ᱠᱚ ᱧᱟᱢ ᱠᱮᱜᱼᱟ, ᱪᱮᱱᱟ, ᱛᱟᱨᱯᱚᱨᱮ ᱫᱚᱦᱚ ᱦᱚᱪᱚ ᱠᱤᱫᱤᱧᱟ ᱠᱚ, ᱟᱨᱦᱚᱸ ᱯᱷᱤᱨ ᱜᱮ ᱚᱱᱟ ᱯᱚᱨᱮ ᱠᱚ ᱚᱰᱚᱠ, ᱯᱚᱨᱮ ᱴᱨᱮ ᱠᱷᱚᱱ ᱚᱰᱚᱠ ᱠᱮᱜᱼᱟ ᱠᱚ, ᱯᱷᱤᱨ ᱟᱨᱦᱚᱸ ᱰᱚᱴ ᱯᱮᱱ ᱠᱚ ᱮᱢ ᱨᱩᱣᱟᱹᱲᱟᱹᱧᱟ ᱯᱚᱨᱮ᱾ ᱯᱟᱨᱚᱢ ᱠᱟᱛᱮᱫ? ᱯᱟᱨᱚᱢ ᱠᱟᱛᱮᱫ ᱠᱚ ᱮᱢ ᱨᱩᱣᱟᱹᱲᱟᱹᱧᱟ᱾ ᱚᱱᱟ ᱯᱷᱳᱱ ᱠᱚ ᱡᱚᱛᱚ ᱵᱚᱱ ᱰᱤᱯᱚᱡᱤᱴ ᱞᱮᱫᱟ, ᱰᱤᱯᱚᱡᱤᱴ ᱠᱟᱛᱮᱫ ᱪᱮᱠᱚᱜᱼᱟ, ᱛᱟᱨᱯᱚᱨᱮ ᱠᱮᱢᱮᱨᱟ ᱠᱚ ᱡᱟᱦᱟᱸ ᱛᱤᱱᱟᱹᱜ ᱜᱮ ᱛᱟᱦᱮᱸ ᱞᱮᱱ, ᱚᱱᱟ ᱠᱚ ᱡᱚᱛᱚ ᱪᱮᱠ ᱠᱟᱛᱮᱫ ᱵᱟᱵᱟ ᱟᱫᱚ ᱯᱮᱱ ᱛᱟᱦᱮᱸ ᱞᱮᱱᱟ ᱛᱟᱭ ᱯᱚᱠᱮᱴ ᱨᱮ᱾ ᱟᱨ ᱦᱟᱹᱱᱤ ᱵᱟᱵᱟᱣᱟᱜ ᱫᱚ, ᱟᱢᱟᱜ ᱫᱚ? ᱠᱚᱭᱮᱱ ᱯᱩᱭᱥᱟᱹ ᱛᱟᱦᱮᱸ ᱠᱟᱱᱟ 10 10 ᱴᱟᱠᱟ ᱵᱟᱨᱭᱟ᱾ ᱛᱤᱱᱟᱹᱜ, ᱵᱟᱨᱭᱟ? ᱦᱮᱸ᱾ ᱵᱟᱨᱭᱟ 10 10ᱟᱜ ᱛᱟᱦᱮᱸ ᱞᱮᱱᱟ᱾ ᱡᱚᱛᱚᱣᱟᱜ ᱢᱮᱥᱤᱱ ᱡᱚᱛᱚᱣᱟᱜ ᱮ ᱴᱷᱤᱠᱟᱹ ᱫᱟᱲᱮᱭᱟᱫᱟ᱾ ᱩᱱᱤᱭᱟᱜ ᱡᱚᱛᱟ ᱚᱱᱟ᱾ ᱚᱱᱟ ᱫᱚ? 5 ᱴᱟᱠᱟ, 10 ᱴᱟᱠᱟ ᱡᱚᱛᱚ ᱠᱚᱭᱮᱱ᱾ ᱠᱚᱭᱮᱱᱟᱜ ᱫᱚ ᱚᱱᱟ ᱢᱮᱥᱤᱱ ᱨᱮ ᱡᱚᱛᱚ ᱴᱷᱤᱠᱟᱹᱜᱼᱟ᱾ ᱟᱨ ᱤᱱᱟᱹ ᱯᱚᱨ ᱦᱟᱹᱱᱤ ᱵᱟᱹᱵᱩ ᱠᱚᱲᱟ, ᱦᱟᱱᱛᱮ ᱯᱷᱳᱠᱟᱥ ᱧᱚᱜ ᱢᱮ᱾ ᱩᱱᱤᱭᱟᱜ ᱡᱚᱛᱟ ᱟᱨ ᱩᱱᱤ ᱡᱟᱦᱟᱸᱭ ᱵᱟᱹᱵᱩ ᱠᱚᱲᱟ ᱠᱮᱢᱮᱨᱟ ᱥᱟᱵ ᱠᱟᱜ ᱩᱱᱠᱤᱱᱟᱜ ᱡᱚᱛᱟ ᱠᱚ ᱚᱪᱚᱜ ᱦᱚᱪᱚ ᱠᱮᱫ ᱠᱤᱱᱟ᱾ ᱩᱱᱟᱹᱜ ᱢᱟᱨᱟᱝ ᱢᱟᱨᱟᱝ ᱡᱚᱛᱟ ᱧᱮᱞᱚᱜ ᱠᱟᱱ ᱫᱚ, ᱚᱱᱟ ᱤᱫᱤ ᱛᱮ ᱱᱟᱦᱟᱜ ᱩᱱᱠᱤᱱ ᱟᱫᱷᱟ ᱠᱚ ᱤᱭᱟᱹ ᱪᱮᱠ ᱠᱮᱫ ᱠᱤᱱᱟ᱾ ᱪᱮᱫ ᱨᱮ ᱢᱟᱹᱭᱮᱢ ᱫᱮᱡᱚᱜ ᱞᱟᱹᱜᱤᱫ? ᱩᱰᱟᱹᱜ ᱜᱟᱹᱰᱤ᱾ ᱩᱰᱟᱹᱜ ᱜᱟᱹᱰᱤ ᱨᱮ? ᱪᱚᱴᱛᱮ ᱩᱰᱟᱹᱜ ᱜᱟᱹᱰᱤ? ᱦᱳᱭ᱾ ᱫᱮᱞᱟ, ᱱᱤᱛᱚᱜ ᱫᱚ ᱱᱚᱰᱮ ᱠᱷᱚᱱ ᱫᱚᱵᱚᱱ ᱚᱰᱚᱠ ᱤᱫᱤᱭᱮᱱᱟ᱾ ᱱᱤᱛᱚᱜ ᱱᱚᱰᱮ ᱵᱚᱱ ᱵᱚᱞᱚᱱᱟ, ᱜᱮᱴ ᱱᱚᱢᱵᱚᱨ 1 ᱨᱮ᱾ ᱱᱚᱰᱮ ᱚᱞ ᱴᱷᱤᱠ ᱟᱠᱟᱱᱟ, ᱜᱮᱴ ᱱᱚᱢᱵᱚᱨ ᱠᱚ ᱚᱞ ᱟᱠᱟᱱᱟ ᱱᱚᱜᱼᱚᱭ ᱛᱚᱨᱟ, ᱥᱤᱴ ᱱᱚᱢᱵᱚᱨ ᱚᱱᱮ 12F᱾ ᱟᱨ ᱵᱚᱞᱚ ᱞᱮᱱ ᱜᱮᱵᱚᱱ᱾ एकदम टाइम पे पहुंचा दिया। नंबर होगा तभी चलेगा। अरे, बहुत बढ़िया, बहुत बढ़िया। हाँ, पॉल्यूशन, आपका हॉस्पिटैलिटी बहुत जबरदस्त लगा। ᱪᱚᱞᱚ, ᱱᱚᱰᱮ ᱠᱷᱚᱱ ᱵᱚᱱ ᱚᱰᱚᱠᱚᱜᱼᱟ ᱱᱤᱛᱚᱜ ᱟᱨ ᱩᱰᱟᱹᱜ ᱜᱟᱹᱰᱤ ᱨᱮ ᱩᱛᱟᱹᱨ ᱵᱚᱱ ᱫᱮᱡᱚᱜᱼᱟ ᱱᱤᱛᱚᱜ ᱫᱚ᱾ मेरा इसका वीडियो बनाना समझ में आ गया। ᱟᱨ ᱡᱚᱛᱚ ᱛᱟᱵᱚᱱ ᱠᱚ ᱨᱮᱰᱤᱭᱮᱱᱟ ᱱᱤᱛᱚᱜ ᱫᱚ ᱫᱮᱡᱚᱜ ᱞᱟᱹᱜᱤᱫ᱾ ᱟᱨ ᱚᱠᱟ ᱨᱮ ᱱᱟᱦᱟᱜ ᱵᱚᱱ ᱫᱮᱡᱚᱜ ᱪᱟᱞᱟᱜ ᱠᱟᱱᱟ, ᱚᱱᱟ ᱫᱚ ᱱᱟᱦᱟᱜ ᱤᱧ ᱞᱟᱹᱭ ᱟᱵᱚᱱ ᱠᱟᱱᱟ ᱱᱟᱦᱟᱜ᱾ ᱢᱤᱫ ᱱᱚᱰᱮ ᱠᱷᱟᱹᱞᱤ ᱱᱚᱰᱮ ᱵᱚᱱ ᱫᱮᱡ ᱦᱩᱭ ᱞᱮᱱ ᱜᱮ, ᱟᱫᱚ ᱱᱟᱦᱟᱜ ᱦᱟᱸᱰᱮ ᱥᱮᱴᱮᱨ ᱠᱟᱛᱮ ᱩᱛᱟᱹᱨᱤᱧ ᱞᱟᱹᱭ ᱟᱵᱚᱱᱟ᱾ ᱟᱨ ᱱᱚᱣᱟ ᱫᱚ ᱱᱟᱦᱟᱜ ᱩᱱᱟᱹᱜ ᱵᱟᱭ ᱥᱮᱬᱟᱦᱟ᱾ ᱟᱵᱚᱣᱟᱜ ᱞᱚᱜᱮᱡᱽ ᱫᱚ ᱦᱟᱸᱰᱮ, ᱦᱟᱸᱰᱮ, ᱦᱟᱸᱰᱮ ᱧᱮᱞ ᱠᱮᱜᱼᱟ ᱵᱚᱱ, ᱢᱮᱱᱟᱜᱼᱟ ᱚᱸᱰᱮ᱾ ᱫᱮᱡ ᱤᱫᱤᱜ ᱢᱟ᱾ ᱵᱚᱛᱚᱨ ᱨᱮᱱᱟᱜ ᱜᱮ ᱵᱟᱹᱱᱩᱜ ᱟᱹᱱᱤᱡ ᱱᱤᱛᱚᱜ ᱫᱚ᱾ ᱵᱚᱦᱚᱜ ᱠᱚ ᱛᱟᱢ ᱰᱷᱩᱭ ᱵᱟᱹᱱᱩᱜᱼᱟ? ᱦᱮᱸ? ᱵᱚᱦᱚᱜ ᱠᱚ ᱰᱷᱩᱭᱩᱜᱼᱟ? ᱵᱟᱭ ᱰᱷᱩᱭᱩᱜᱼᱟ ᱛᱚ? ᱢᱚᱨᱱᱤᱝ᱾ Good morning, welcome. ᱚᱠᱟᱭᱮᱱᱟ ᱠᱤᱱ? Good morning. ᱚ, 2x2 ᱠᱟᱱᱟ᱾ ᱟᱜᱮ ᱪᱚᱞᱚ᱾ छोटे बैग्स को सामने वाली सीट के नीचे रखें। कृपया अपनी निर्धारित ᱡᱚᱛᱚ ᱠᱚ ᱮᱢ ᱨᱩᱣᱟᱹᱲᱟᱜ ᱫᱮᱭᱟ᱾ ᱫᱮᱞᱟ, ᱟᱯᱮ ᱫᱩᱲᱩᱵ ᱢᱮ ᱱᱚᱰᱮ᱾ ᱥᱟᱵ ᱠᱮᱜᱼᱟᱢ᱾ ᱥᱤᱴ ᱵᱟᱹᱵᱤᱱ ᱧᱟᱢ ᱟᱠᱟᱫ ᱪᱮ ᱵᱤᱱ? ᱚᱱᱛᱮ ᱨᱮᱜᱮ ᱢᱮᱱᱟᱜ ᱵᱤᱱᱟ᱾ ᱪᱟᱞᱟᱜ ᱵᱤᱱ᱾ ᱚᱸᱰᱮ ᱥᱤᱴ ᱛᱟᱢ᱾ ᱥᱤᱴ ᱠᱚ ᱯᱟᱱᱛᱮ ᱫᱮᱭᱟ᱾ ᱳᱠᱮ᱾ हमें जल्दी प्रस्थान करने में सहायता मिले। संविधान के निर्देशों के पालन से हम इस यात्रा को सुरक्षित, आरामदायक और बेहतर बना पाएंगे। हमें बेहद खुशी है कि हम आज आपको हमारे देश के साथ जोड़ सके। प्रस्तुत है आपके लिए जापान की। ᱚᱱᱛᱮ ᱨᱮ ᱢᱮᱱᱟᱜ ᱠᱚ ᱛᱟᱵᱚᱱ᱾ Ladies and gentlemen, boys and girls, welcome on board flight 7504. Durgapur is approximately 1 hour and 25 minutes. ᱪᱚᱞᱚ, ᱡᱚᱛᱚ ᱦᱚᱲ ᱵᱚᱱ ᱨᱮᱰᱤᱭᱮᱱᱟ ᱦᱟᱸᱰᱮ ᱫᱷᱟᱹᱨᱤᱡ᱾ कृपया इस महत्वपूर्ण सुरक्षा जानकारी पर ध्यान दें। सरकारी नियम अनुसार विमान में धूम्रपान, तंबाकू का प्रयोग, वेपिंग और साथ लाई मदिरा पीना वर्जित है। सभी शौचालयों में स्मोक डिटेक्टर्स लगे हुए हैं। इलेक्ट्रॉनिक उपकरणों and tampering with exits without pre-authorization is a punishable offense as it affects the safety of the aircraft. Thank you for your cooperation. आपकी सुरक्षा सबसे महत्वपूर्ण है और हम आपसे अनुरोध करते हैं कि आप इस प्रदर्शन पर ᱡᱚᱛᱚ ᱦᱚᱲ ᱱᱟᱦᱟᱜ ᱵᱚᱱ ᱫᱮᱡ ᱨᱮᱰᱤ ᱟᱠᱟᱱᱟ᱾ ᱚᱱᱛᱮ ᱵᱚᱱ ᱧᱮᱞ ᱠᱮᱫ ᱠᱚᱣᱟ᱾ ᱟᱨ ᱟᱵᱚ ᱫᱚ ᱱᱟᱦᱟᱜ ᱵᱟᱜᱰᱚᱜᱽᱨᱟ ᱵᱚᱱ ᱪᱟᱞᱟᱜ ᱠᱟᱱᱟ᱾ प्रस्थान करने में सहायता मिले। अपनी सीट बेल्ट बांध लें और विंडो शेड्स खुले रखें। टेक ऑफ और लैंडिंग के दौरान की चयन और ᱚᱸᱰᱮ ᱵᱤᱴᱤ ᱫᱩᱲᱩᱵ ᱟᱠᱟᱱᱟ, ᱚᱸᱰᱮ ᱫᱟᱹᱭ ᱫᱩᱲᱩᱵ ᱟᱠᱟᱱᱟ, ᱟᱨ ᱚᱱᱛᱮ ᱨᱮ ᱵᱟᱵᱟ ᱛᱟᱹᱠᱤᱱ, ᱟᱨ ᱱᱚᱛᱮ ᱨᱮ ᱠᱟᱠᱟ ᱛᱟᱠᱚ᱾ Help us depart quickly. Please ensure your seat. ᱟᱨ ᱪᱮᱫ ᱞᱮᱠᱟ? ᱟᱹᱨᱩᱵ ᱵᱚᱱ ᱩᱰᱟᱹᱜ ᱜᱮᱭᱟ᱾ ᱯᱟᱝᱠᱷᱟ ᱡᱟᱦᱟᱸ ᱨᱮ ᱛᱟᱦᱮᱱᱟ, ᱚᱱᱟ ᱞᱟᱛᱟᱨ ᱩᱛᱟᱹᱨ ᱵᱚᱱ ᱫᱩᱲᱩᱵ ᱟᱠᱟᱱᱟ᱾ ᱱᱤᱛᱚᱜ ᱱᱟᱜ ᱞᱟᱜᱟᱭ ᱞᱟᱹᱜᱤᱫ ᱮ ᱞᱟᱜᱟ ᱟᱹᱜᱩ ᱠᱮᱜᱼᱟ, ᱤᱱᱟᱹ ᱯᱚᱨᱮ ᱡᱟᱦᱟᱸ ᱠᱷᱚᱱ ᱱᱟᱜ ᱩᱰᱟᱹᱜᱼᱟ, ᱚᱸᱰᱮ ᱱᱟᱜ ᱱᱤᱛᱚᱜ ᱥᱮᱴᱮᱨ ᱟᱠᱟᱱᱟ᱾ ᱚᱸᱰᱮ ᱠᱷᱚᱱᱟᱜ ᱵᱚᱱ ᱩᱰᱟᱹᱜᱼᱟ ᱱᱟᱦᱟᱜ᱾ ᱡᱟᱦᱟᱸ ᱨᱮᱵᱚᱱ ᱪᱟᱞᱟᱜ ᱠᱟᱱᱟ, ᱚᱸᱰᱮ ᱥᱮᱴᱮᱨ ᱠᱟᱛᱮ ᱜᱮ ᱱᱟᱦᱟᱜ ᱤᱧ ᱞᱟᱹᱭ ᱟᱵᱚᱱᱟ ᱚᱠᱟ ᱨᱮᱵᱚᱱ ᱪᱟᱞᱟᱜ ᱠᱟᱱᱟ᱾ ᱟᱨ ᱱᱤᱛᱚᱜ ᱢᱟᱲᱟᱝ ᱱᱚᱰᱮ ᱠᱷᱚᱱ ᱱᱟᱦᱟᱜ ᱵᱷᱩᱵᱽᱱᱮᱥᱚᱨ ᱠᱷᱚᱱ ᱵᱚᱱ ᱚᱰᱚᱠ ᱟᱠᱟᱱᱟ᱾ ᱩᱱᱤ ᱛᱟᱨᱟ ᱡᱟᱹᱯᱤᱫ ᱟᱠᱟᱫᱼᱟᱭ᱾ ᱩᱱᱤᱭᱟᱜ ᱜᱮ ᱱᱟᱦᱟᱜ ᱵᱚᱛᱚᱨ ᱫᱷᱟᱨᱟ ᱵᱩᱡᱷᱟᱹᱜ ᱠᱟᱱᱟ᱾ ᱞᱩᱛᱩᱨ ᱮᱥᱮᱫ ᱠᱟᱜᱼᱟ, ᱛᱟᱨᱯᱚᱨᱮ ᱱᱟᱯᱟᱭ ᱛᱮᱜᱮ ᱦᱮᱡ ᱥᱮᱱᱚᱜ ᱢᱟᱵᱚᱱ ᱡᱚᱛᱚ ᱦᱚᱲ, ᱵᱟᱪᱮ? ᱱᱟᱯᱟᱭ ᱛᱮᱜᱮ ᱵᱚᱱ ᱦᱮᱡ ᱥᱮᱱᱚᱜᱼᱟ ᱢᱮᱱᱛᱮ ᱞᱮ ᱟᱥᱟᱜ ᱠᱟᱱᱟ᱾ ᱟᱨ ᱱᱤᱛᱚᱜ ᱫᱚ ᱩᱰᱟᱹᱜᱼᱟ᱾ ᱪᱚᱞᱚ᱾ ᱱᱤᱛᱚᱜ ᱫᱚᱵᱚᱱ ᱱᱚᱰᱮ ᱠᱷᱚᱱ ᱫᱚ ᱱᱟᱦᱟᱜ ᱵᱚᱱ ᱩᱰᱟᱹᱣ ᱨᱟᱠᱟᱵ ᱤᱫᱤ ᱜᱚᱫᱚᱜ ᱠᱟᱱᱟ᱾ ᱟᱹᱣᱨᱤ ᱵᱚᱱ ᱩᱰᱟᱹᱜᱼᱟ᱾ ᱞᱟᱭᱤᱴ ᱠᱚ ᱚᱯᱷ ᱮᱱᱟ ᱡᱚᱛᱚ, ᱟᱨ ᱵᱟᱹᱠᱤ ᱦᱟᱱᱛᱮ ᱱᱟᱛᱮ ᱢᱮᱱᱟᱜ ᱵᱚᱱᱟ ᱯᱩᱨᱟᱹ ᱥᱟᱸᱜᱮ ᱟᱵᱚ᱾ ᱵᱟᱹᱦᱩ ᱵᱚᱨᱚᱜ ᱠᱟᱱᱟ᱾ ᱪᱮᱫ ᱮᱢ ᱵᱚᱨᱚᱜ ᱠᱟᱱᱟ? ᱤᱱᱰᱤᱜᱳ ᱯᱷᱞᱟᱭᱤᱴ ᱛᱮᱵᱚᱱ ᱪᱟᱞᱟᱜ ᱠᱟᱱᱟ᱾ ᱳᱠᱮ᱾ ᱩᱰᱟᱹᱣ ᱮᱱᱟ ᱵᱚᱱ ᱯᱩᱨᱟᱹ ᱪᱮᱛᱟᱱ᱾ ᱱᱤᱛᱚᱜ ᱴᱷᱤᱠ ᱵᱩᱡᱷᱟᱹᱜᱼᱟ᱾ ᱪᱮᱛᱟᱱ ᱨᱟᱠᱟᱵ ᱞᱮᱱᱠᱷᱟᱱ ᱫᱚ ᱴᱷᱤᱠ ᱵᱚᱛᱚᱨ ᱵᱟᱭ ᱵᱩᱡᱷᱟᱹᱜᱼᱟ᱾ ᱟᱨ ᱯᱷᱟᱥᱴ ᱠᱷᱟᱹᱞᱤ, ᱳ ᱵᱷᱟᱭ, ᱪᱮᱫ ᱞᱮᱠᱟ ᱵᱩᱡᱷᱟᱹᱜ ᱠᱟᱱᱟ? ᱟᱹᱰᱤ ᱢᱚᱡᱟ ᱵᱩᱡᱷᱟᱹᱜ ᱠᱟᱱᱟ᱾ ᱚᱱᱟ ᱵᱚᱛᱚᱨ ᱟᱞᱚᱢ ᱫᱚᱦᱚᱭᱟ, ᱯᱩᱨᱟᱹ, ᱦᱮᱸ? ᱱᱤᱛᱚᱜ ᱴᱷᱤᱠ ᱜᱮᱭᱟ ᱛᱚ? ᱟᱞᱚᱢ ᱚᱱᱠᱟ, ᱟᱨᱟᱢ ᱥᱮ ᱵᱟᱹᱭ ᱵᱟᱹᱭ ᱥᱟᱦᱮᱫ ᱤᱫᱤ ᱢᱮ᱾ ᱱᱤᱛᱚᱜ ᱱᱟᱜ ᱥᱤᱫᱷᱟᱹ ᱞᱮᱱᱠᱷᱟᱱ ᱴᱷᱤᱠᱚᱜᱼᱟ᱾ ᱟᱨ ᱵᱟᱹᱦᱩ ᱥᱚᱠᱛᱚ ᱵᱚᱛᱚᱨᱚᱜ ᱠᱟᱱᱟ᱾ ᱯᱩᱨᱟᱹ ᱟᱨᱟᱢ ᱥᱮ᱾ ᱵᱟᱹᱵᱩ ᱯᱩᱨᱟᱹ ᱯᱷᱨᱮᱥ ᱜᱮᱭᱟᱭ, ᱩᱱᱤ ᱪᱮᱫ ᱴᱮᱱᱥᱚᱱ ᱵᱟᱹᱱᱩᱜ ᱟᱹᱱᱤᱡ᱾ ᱯᱩᱨᱟᱹ ᱟᱨᱟᱢ ᱥᱮ ᱥᱟᱦᱮᱫ ᱤᱫᱤ ᱢᱮ, ᱪᱮᱫ ᱦᱚᱸ ᱵᱟᱝ ᱠᱟᱱᱟ᱾ ᱞᱩᱛᱩᱨ ᱱᱚᱝᱠᱟ ᱤᱭᱟᱹ ᱧᱚᱜ ᱥᱮ᱾ ᱞᱩᱛᱩᱨ ᱠᱚ ᱴᱷᱤᱠ ᱜᱮᱭᱟ ᱛᱚ? ᱳᱠᱮ᱾ ᱟᱨ ᱱᱤᱛᱚᱜ ᱯᱩᱨᱟᱹ ᱱᱚᱝᱠᱟᱱᱟᱜ ᱵᱚᱱ ᱫᱮᱡ ᱟᱠᱟᱱᱟ᱾ ᱦᱟᱯᱮ, ᱦᱟᱯᱮ᱾ ᱡᱟᱹᱯᱤᱫ, ᱡᱟᱹᱯᱤᱫ ᱠᱟᱜ ᱢᱮ᱾ ᱱᱤᱛᱚᱜ ᱧᱮᱞ ᱨᱮᱱᱟᱜ ᱢᱚᱡᱟ ᱢᱮᱱᱟᱜᱼᱟ᱾ ᱪᱮᱫ ᱞᱮᱠᱟ ᱡᱟᱹᱯᱤᱫ, ᱦᱮᱸ? ᱠᱷᱟᱹᱞᱤ ᱞᱩᱛᱩᱨ ᱱᱟᱦᱟᱜ ᱱᱟᱥᱮ ᱥᱚᱸᱭ ᱥᱚᱸᱭ᱾ ᱛᱟᱦᱞᱮ ᱡᱟᱱᱟᱢ ᱪᱮᱫ ᱞᱮᱠᱟ ᱵᱩᱡᱷᱟᱹᱜ ᱠᱟᱱᱟ? ᱵᱚᱛᱚᱨ ᱜᱮ? ᱵᱚᱛᱚᱨ ᱨᱮᱱᱟᱜ ᱫᱚ ᱪᱮᱫ ᱦᱚᱸ ᱵᱟᱝ ᱠᱟᱱᱟ᱾ ᱟᱨ ᱪᱮᱛᱟᱱ ᱨᱟᱠᱟᱵ ᱠᱟᱱᱟ ᱵᱟᱹᱭ ᱵᱟᱹᱭ ᱛᱮ᱾ ᱯᱩᱨᱟᱹ ᱱᱟᱦᱟᱜ ᱱᱤᱛᱚᱜ ᱫᱚ ᱪᱮᱛᱟᱱ ᱥᱮᱫ ᱠᱷᱚᱱ ᱚᱱᱛᱮ ᱫᱚ ᱯᱩᱨᱟᱹ ᱥᱤᱥᱤᱨ ᱮ ᱧᱩᱨᱮᱜᱼᱟ, ᱚᱱᱟᱛᱮ ᱪᱮᱫ ᱦᱚᱸ ᱵᱟᱵᱚᱱ ᱫᱷᱚᱨᱟᱣᱮᱜᱼᱟ᱾ ᱢᱟᱱᱮ ᱦᱟᱱᱮ ᱧᱮᱞᱚᱜ ᱠᱟᱱᱟ ᱱᱚᱣᱟ ᱨᱮᱫᱚ᱾ ᱟᱨ ᱛᱤᱱᱟᱹᱜ ᱜᱷᱚᱱᱴᱟ ᱡᱟᱨᱱᱤ ᱠᱟᱱᱟ ᱱᱟᱦᱟᱜ, ᱚᱱᱟ ᱫᱚ ᱱᱚᱰᱮ ᱠᱷᱚᱱ ᱱᱤᱛᱚᱜ ᱱᱟᱦᱟᱜ ᱵᱚᱱ ᱚᱰᱚᱠ ᱟᱠᱟᱱᱟ, 11:30 ᱨᱮᱵᱚᱱ ᱚᱰᱚᱠ ᱟᱠᱟᱱᱟ᱾ ᱪᱮᱫ ᱞᱮᱠᱟᱢ ᱵᱩᱡᱷᱟᱹᱣᱮᱫᱼᱟ? ᱛᱚ ᱴᱷᱤᱠ ᱜᱮᱭᱟ᱾ ᱦᱮᱸ? ᱠᱷᱟᱹᱞᱤ ᱡᱟᱦᱟᱸ ᱛᱤᱨᱮ ᱨᱟᱠᱟᱵ ᱠᱟᱱᱟ ᱵᱟᱹᱦᱩ ᱢᱟᱭ, ᱚᱱᱟ ᱪᱮᱫ ᱞᱮᱠᱟ ᱵᱩᱡᱷᱟᱹᱣᱮᱱᱟ? 12 ᱢᱚᱡᱽ ᱞᱮᱠᱟ᱾ ᱟᱪᱪᱷᱟ, ᱚᱱᱟ ᱫᱚ ᱱᱟᱦᱟᱜ ᱛᱟᱭᱱᱚᱢ ᱛᱮᱵᱚᱱ ᱠᱩᱞᱤᱭᱟ ᱪᱮᱫ ᱞᱮᱠᱟ ᱵᱩᱡᱷᱟᱹᱜ ᱠᱟᱱᱟ ᱢᱮᱱᱛᱮ᱾ ᱱᱤᱛᱚᱜ ᱟᱵᱚ ᱥᱮᱴᱮᱨ ᱞᱮᱱ ᱜᱮᱵᱚᱱ᱾ ᱱᱤᱛᱚᱜ ᱠᱷᱟᱹᱞᱤ ᱟᱵᱚ ᱯᱷᱳᱴᱳ ᱥᱩᱴ ᱵᱟᱲᱟ ᱧᱚᱜ ᱜᱮᱵᱚᱱ ᱵᱷᱤᱛᱤᱨ ᱨᱮ᱾ ᱵᱟᱹᱵᱩ ᱠᱚᱲᱟ ᱫᱚ ᱯᱩᱨᱟᱹᱭ ᱡᱟᱹᱯᱤᱫ ᱟᱠᱟᱫᱼᱟ᱾ ᱦᱮᱸ? ᱟᱨ ᱱᱚᱰᱮᱱᱟᱜ ᱢᱚᱡᱟᱫᱟᱨ ᱦᱩᱭᱩᱜᱼᱟ, ᱦᱚᱯᱚᱱ ᱟᱭᱳ ᱟᱨ ᱵᱟᱹᱦᱩ ᱟᱨ ᱟᱭᱳ ᱠᱚ ᱱᱟᱦᱟᱜ ᱡᱟᱦᱟᱸ ᱛᱤᱱᱟᱹᱜ ᱢᱮᱱᱟᱜ ᱵᱚᱱᱟ, ᱡᱚᱛᱚ ᱱᱟᱦᱟᱜ ᱵᱚᱱ ᱠᱩᱞᱤ ᱠᱚᱣᱟ ᱢᱩᱪᱟᱹᱫ ᱨᱮ ᱟᱬᱜᱚ ᱠᱟᱛᱮ ᱪᱮᱫ ᱞᱮᱠᱟ ᱵᱩᱡᱷᱟᱹᱣ ᱮᱱᱟ ᱩᱰᱟᱹᱜ ᱜᱟᱹᱰᱤ ᱨᱮ ᱫᱮᱡ ᱠᱟᱛᱮ᱾ ᱢᱩᱪᱟᱹᱫ ᱨᱮ ᱱᱟᱦᱟᱜ ᱞᱟᱹᱭ ᱧᱚᱜ ᱯᱮ ᱪᱮᱫ ᱞᱮᱠᱟ ᱵᱩᱡᱷᱟᱹᱣ ᱮᱱᱟ, ᱯᱷᱤᱰᱵᱮᱠ ᱮᱢ ᱧᱚᱜᱚᱜ ᱯᱮ᱾ ᱞᱩᱛᱩᱨ ᱪᱮᱫ ᱞᱮᱠᱟᱭ ᱵᱮᱫ ᱟᱠᱟᱱᱟ᱾ ᱥᱮᱴᱮᱨ ᱱᱟ ᱵᱚᱱ᱾ ᱟᱨ ᱢᱤᱫᱴᱟᱝ ᱵᱮᱜᱽ ᱠᱟᱞᱮᱠᱴᱚᱜ ᱠᱟᱱᱟ ᱛᱟᱵᱚᱱ ᱱᱚᱰᱮ᱾ Red colour. हुई ना? हुआ कि नहीं हुआ? और एक है। उधर लेके आओ। और हाँ, बेटी का बैग है उधर। ᱯᱩᱨᱟᱹ ᱟᱵᱚᱨᱮᱱ ᱜᱨᱩᱯ ᱢᱮᱱᱟᱜ ᱠᱚᱣᱟ ᱱᱤᱛᱚᱜ ᱱᱚᱰᱮ᱾ ᱡᱟᱦᱟᱸ ᱛᱤᱱᱟᱹᱜ ᱜᱮ ᱚᱱᱛᱮ ᱫᱷᱟᱹᱨᱤᱡ ᱵᱚᱱ ᱧᱮᱞᱮᱫ ᱠᱚᱣᱟ, ᱡᱚᱛᱚ ᱟᱵᱚᱨᱮᱱ᱾ ᱱᱚᱰᱮ ᱫᱚ ᱠᱮᱵᱽ ᱵᱟᱞᱟ ᱠᱚ ᱛᱟᱦᱮᱸ ᱠᱚᱜᱼᱟ᱾ ᱵᱟᱜᱰᱳᱜᱨᱟ ᱮᱭᱟᱨᱯᱳᱨᱴ᱾ ᱡᱚᱛᱚ ᱦᱚᱲ ᱵᱚᱱ ᱥᱮᱴᱮᱨ ᱩᱛᱟᱹᱨ ᱟᱠᱟᱱᱟ ᱟᱨ ᱱᱤᱛᱚᱜ ᱜᱮᱝᱴᱚᱠ ᱵᱚᱱ ᱪᱟᱞᱟᱜ ᱠᱟᱱᱟ᱾ ᱟᱵᱚ ᱮᱡᱮᱱᱴ ᱦᱚᱸ ᱱᱟᱜ ᱦᱮᱡ ᱥᱮᱴᱮᱨ ᱟᱠᱟᱱᱟ᱾ ᱱᱚᱜᱼᱚᱭ ᱛᱚᱨᱟ᱾ ᱪᱚᱞᱚ᱾ आप लोग कितना लोग हैं? 12। 12 ᱚᱠᱟᱨᱮ? 13, 14᱾ अरे, ये दोनों। ᱱᱩᱠᱩ ᱦᱚᱸ, ᱱᱩᱠᱩ ᱦᱚᱸ, ᱮᱱᱠᱷᱟᱱ 12 ᱡᱚᱱ ᱜᱮ᱾ ᱢᱟ, ᱟᱵᱟᱨ ᱱᱚᱰᱮ ᱜᱟᱹᱰᱤ ᱛᱟᱵᱚᱱ ᱱᱚᱜᱼᱚᱭ ᱜᱮᱝᱴᱚᱠ ᱥᱤᱞᱤᱜᱩᱲᱤ, ᱢᱟᱱᱮ ᱱᱩᱠᱤᱱ ᱛᱟᱨᱟ ᱵᱟᱨᱭᱟ᱾ ᱟᱨ ᱟᱵᱚ ᱫᱚ ᱦᱟᱸᱜ ᱚᱱᱠᱟ ᱫᱚ ᱵᱟᱜᱰᱚᱜᱨᱟ ᱵᱚᱱ ᱦᱮᱡ ᱟᱠᱟᱱᱟ, ᱫᱟᱬᱟᱱ ᱱᱟᱜ ᱵᱚᱱ ᱦᱮᱡ ᱟᱠᱟᱱᱟ᱾ ᱟᱨ ᱚᱱᱠᱟ ᱫᱚ ᱡᱚᱛᱚ, ᱦᱳᱭ, ᱡᱚᱛᱚ ᱦᱚᱲ ᱛᱮ ᱱᱟᱜ ᱵᱚᱱ ᱦᱩᱭᱩᱜ ᱠᱟᱱᱟ ᱟᱵᱚ 12 ᱡᱚᱱ᱾ ᱦᱳᱭ, 12 ᱡᱚᱱ ᱵᱚᱱ᱾ ᱟᱨ ᱱᱚᱣᱟ ᱫᱚ ᱱᱟᱦᱟᱜ ᱡᱟᱦᱟᱸ ᱵᱟᱜᱰᱚᱜᱨᱟ ᱱᱟᱦᱟᱜ, ᱱᱚᱣᱟ ᱫᱚ ᱳᱭᱮᱥᱴ ᱵᱮᱝᱜᱚᱞ ᱟᱱᱰᱟᱨ ᱨᱮ ᱦᱤᱡᱩᱜ ᱠᱟᱱᱟ᱾ ᱟᱨ ᱱᱤᱛᱚᱜ ᱟᱵᱚ ᱱᱚᱰᱮ ᱠᱷᱚᱱ ᱫᱚ ᱱᱟᱦᱟᱜ ᱵᱚᱱ ᱪᱟᱞᱟᱜ ᱠᱟᱱᱟ ᱥᱤᱠᱤᱢ ᱨᱮᱱᱟᱝ ᱨᱟᱡᱽᱫᱷᱟᱱᱤ ᱜᱮᱝᱴᱚᱠ᱾ ᱟᱨ ᱥᱤᱫᱷᱟᱹ ᱜᱮᱝᱴᱚᱠ ᱜᱮ ᱱᱟᱦᱟᱜ ᱛᱤᱱᱟᱹᱜ ᱜᱷᱚᱱᱴᱟ ᱞᱟᱜᱟᱜ ᱠᱟᱱᱟ ᱱᱚᱰᱮ ᱠᱷᱚᱱ? ᱢᱟᱲᱟᱝ ᱵᱚᱱ ᱦᱮᱡ ᱞᱮᱱᱟ ᱵᱷᱩᱵᱽᱱᱮᱥᱚᱨ ᱠᱷᱚᱱ, ᱦᱮᱡ ᱮᱱᱟ ᱵᱚᱱ, ᱚᱸᱰᱮ ᱥᱴᱚᱯᱮᱡᱽ ᱛᱟᱦᱮᱸ ᱞᱮᱱᱟ ᱢᱤᱫᱴᱮᱡ ᱥᱴᱚᱯᱮᱡᱽ ᱫᱩᱨᱜᱟᱯᱩᱨ, ᱫᱩᱨᱜᱟᱯᱩᱨ ᱠᱷᱚᱱ ᱥᱤᱫᱷᱟᱹ ᱵᱟᱜᱰᱚᱜᱨᱟ, ᱟᱨ ᱵᱟᱜᱰᱚᱜᱨᱟ ᱠᱷᱚᱱ ᱱᱤᱛᱚᱜ ᱟᱬᱜᱚ ᱠᱟᱛᱮ ᱱᱟᱦᱟᱜ ᱱᱤᱛᱚᱜ ᱵᱚᱱ ᱪᱟᱞᱟᱜ ᱠᱟᱱᱟ ᱜᱮᱝᱴᱚᱠ᱾ ᱟᱨ ᱧᱮᱞ ᱤᱫᱤᱭᱟᱵᱚᱱ ᱱᱟᱦᱟᱜ, ᱛᱮᱦᱮᱧ ᱢᱟ ᱱᱟᱦᱟᱜ ᱠᱷᱟᱹᱞᱤ ᱟᱵᱚ ᱪᱟᱞᱟᱣ ᱵᱟᱥᱟᱜ ᱟᱵᱚᱱ ᱛᱮᱦᱮᱧ ᱢᱟ᱾ ᱟᱨ ᱜᱟᱯᱟ ᱠᱷᱚᱱ ᱜᱮ ᱱᱟᱦᱟᱜ ᱫᱟᱬᱟᱱ ᱫᱚ ᱮᱦᱚᱵᱚᱜᱼᱟ᱾ ᱛᱮᱦᱮᱧ ᱫᱚ ᱱᱟᱦᱟᱜ ᱪᱟᱞᱟᱣ ᱠᱟᱛᱮ ᱨᱮᱥᱴ ᱟᱵᱚᱱ᱾ ᱟᱨ ᱟᱵᱚ ᱯᱟᱹᱪᱷᱞᱟᱹ ᱨᱮᱜᱮ ᱟᱨ ᱢᱤᱫᱴᱟᱝ ᱜᱟᱹᱰᱤ ᱢᱮᱱᱟᱜᱼᱟ, ᱵᱟᱨᱭᱟ ᱜᱟᱹᱰᱤ ᱛᱮ᱾ ᱟᱨ ᱢᱤᱫ ᱫᱷᱟᱣ ᱛᱮᱢᱟ ᱵᱟᱵᱚᱱ ᱦᱩᱭᱩᱜ ᱠᱟᱱᱟ, ᱚᱱᱟ ᱤᱫᱤ ᱛᱮ ᱱᱟᱦᱟᱜ ᱵᱟᱨᱭᱟ ᱜᱟᱹᱰᱤ ᱟᱨᱮᱧᱡᱽᱢᱮᱱᱴ ᱟᱠᱟᱱᱟ᱾ अच्छा, ओके, ओके सर, हाँ सर, बोलिए। ᱱᱤᱛᱚᱜ ᱫᱷᱟᱹᱨᱤᱡ ᱛᱮᱫᱚ ᱱᱟᱦᱟᱜ ᱟᱵᱚ ᱫᱚ ᱥᱤᱞᱤᱜᱩᱲᱤ ᱨᱮᱜᱮ ᱢᱮᱱᱟᱜ ᱟᱠᱟᱫ ᱵᱚᱱᱟ᱾ ᱟᱨ ᱚᱱᱠᱟ ᱫᱚ ᱱᱟᱦᱟᱜ ᱜᱮᱝᱴᱚᱠ ᱛᱤᱨᱮ ᱥᱮᱴᱮᱨᱚᱜ ᱠᱟᱱᱟ, ᱚᱱᱟ ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ ᱛᱟᱵᱚᱱ᱾ ᱢᱤᱱᱤᱢᱟᱢ 4-5 ᱜᱷᱚᱱᱴᱟ ᱱᱟᱦᱟᱜ ᱞᱟᱜᱟᱜᱼᱟ ᱱᱚᱰᱮ ᱥᱤᱞᱤᱜᱩᱲᱤ ᱴᱩ ᱜᱮᱝᱴᱚᱠ᱾ ᱟᱨ ᱤᱱᱟᱹ ᱯᱚᱨᱮ ᱜᱮᱝᱴᱚᱠ ᱥᱮᱴᱮᱨ ᱠᱟᱛᱮ ᱱᱟᱦᱟᱜ ᱵᱟᱫ ᱵᱟᱹᱠᱤ ᱟᱨᱦᱚᱸ ᱵᱚᱱ ᱧᱮᱞᱟ ᱱᱟᱦᱟᱜ᱾ ᱱᱤᱛᱚᱜ ᱢᱟ ᱱᱟᱦᱟᱜ ᱱᱚᱜᱼᱚ ᱱᱚᱝᱠᱟ ᱥᱤᱞᱤᱜᱩᱲᱤ ᱥᱤᱴᱤ ᱵᱷᱤᱛᱤᱨ ᱨᱮᱜᱮ ᱢᱮᱱᱟᱜ ᱟᱠᱟᱫ ᱵᱚᱱᱟ᱾ ᱟᱨ ᱱᱚᱣᱟ ᱠᱚᱫᱚ ᱱᱟᱜ ᱡᱚᱛᱚ ᱳᱭᱮᱥᱴ ᱵᱮᱝᱜᱚᱞ, ᱳᱭᱮᱥᱴ ᱵᱮᱝᱜᱚᱞ ᱨᱮ ᱦᱤᱡᱩᱜ ᱠᱟᱱᱟ᱾ ᱟᱨ ᱱᱚᱛᱮ ᱨᱮᱜᱮ ᱫᱟᱠᱟ ᱠᱚᱵᱚᱱ ᱡᱚᱢ ᱛᱟᱨᱟ ᱧᱚᱜᱟ, ᱨᱮᱸᱜᱮᱡ ᱠᱟᱱᱟ ᱫᱟᱠᱟ ᱠᱚ᱾ ᱟᱫᱚ ᱱᱚᱰᱮ ᱱᱟᱜ ᱵᱚᱱ ᱦᱮᱡ ᱟᱠᱟᱱᱟ ᱞᱟᱰᱰᱩ ᱜᱳᱯᱟᱞ ᱧᱩᱛᱩᱢ᱾ ᱠᱭᱟ ᱦᱟᱭ? ᱛᱚ ᱱᱚᱰᱮ ᱵᱚᱱ ᱫᱟᱠᱟ ᱵᱚᱱ ᱡᱚᱢ ᱞᱟᱹᱜᱤᱫ, ᱫᱟᱠᱟ ᱪᱮ ᱪᱮᱫ ᱱᱟᱦᱟᱜ ᱱᱟᱥᱛᱟᱜ ᱞᱟᱹᱜᱤᱫ ᱵᱚᱱ, ᱟᱫᱚ ᱟᱹᱣᱨᱤ ᱠᱚ ᱟᱹᱜᱩᱭᱟ, ᱚᱰᱚᱨ ᱟᱠᱟᱱᱟ᱾ ᱪᱮᱫ ᱪᱮᱫ ᱢᱮᱱᱟᱜᱼᱟ? ᱦᱮᱸ? ᱟᱢ ᱫᱚ ᱯᱩᱨᱟᱹ ᱦᱟᱞᱚᱛ ᱠᱷᱟᱨᱟᱯ ᱨᱮᱜᱮ᱾ ᱦᱮᱸ? ᱞᱟᱹᱭ ᱧᱚᱜ ᱢᱮ᱾ ᱦᱮᱸ? ᱛᱚ, ᱡᱚᱛᱚᱣᱟᱜ ᱨᱮᱰᱤᱭᱮᱱᱟ ᱛᱟᱵᱚᱱ᱾ ᱮᱦᱚᱵ ᱩᱛᱟᱹᱨ ᱮᱱᱟ ᱱᱚᱛᱮ ᱫᱚ᱾ ᱮᱦᱚᱵ᱾ ᱱᱚᱣᱟ ᱫᱚ ᱪᱮᱫ ᱠᱟᱱᱟ? ᱵᱷᱮᱡᱽ ᱨᱟᱭᱤᱥ᱾ ᱵᱷᱮᱡᱽ ᱯᱞᱮᱴ, ᱥᱚᱨᱤ, ᱵᱷᱮᱡᱽ ᱯᱞᱮᱴ᱾ ᱵᱟᱭ ᱞᱟᱹᱭ ᱫᱟᱲᱮᱭᱟᱜ ᱠᱟᱱᱟ᱾ ᱪᱮᱫ ᱠᱚ? ᱚᱱᱮ ᱫᱟᱠᱟ ᱠᱚ ᱮᱢ ᱠᱟᱜ ᱵᱚᱱᱟ, ᱯᱟᱯᱚᱲ ᱠᱚ ᱪᱮᱫ ᱠᱚᱪᱚᱝ ᱟᱹᱰᱤ ᱜᱟᱱ᱾ ᱟᱨᱚ ᱟᱹᱣᱨᱤ ᱠᱚ ᱟᱹᱜᱩᱭᱟ᱾ ᱟᱨ ᱱᱚᱣᱟ ᱠᱚᱨᱮ ᱫᱚ ᱟᱹᱣᱨᱤᱭᱟᱜᱼᱟ᱾ ᱪᱮᱫ ᱠᱟᱱᱟ ᱫᱟᱜ? ᱦᱮᱸ? ᱟᱢ ᱫᱚ ᱵᱟᱹᱵᱩ ᱠᱚᱲᱟ ᱪᱮᱫ ᱮᱢ ᱡᱚᱢᱟ? ᱞᱟᱸᱫᱟᱭᱮᱫ ᱟᱢ? ᱦᱮᱸ? ᱪᱮᱫ ᱮᱢ ᱡᱚᱢᱟ? ᱱᱚ, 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 ᱱᱚ᱾ ᱦᱮᱸ᱾ ᱡᱚᱢᱟᱢ? ᱵᱟᱝ᱾ ᱟᱭᱳ, ᱵᱟᱵᱟ ᱟᱨ ᱵᱤᱴᱤ, ᱱᱩᱠᱩ ᱫᱚ ᱫᱚᱥᱟ᱾ ᱟᱨ ᱱᱚᱣᱟ ᱨᱮᱱᱟᱝ ᱵᱤᱞ ᱠᱚ ᱦᱟᱸᱜ ᱤᱧ ᱞᱟᱹᱭ ᱛᱚᱨᱟ ᱵᱚᱱᱟ, ᱛᱤᱱᱟᱹᱜ ᱛᱤᱱᱟᱹᱜ ᱫᱟᱢ ᱠᱟᱱᱟ᱾ ᱦᱩᱭᱱᱟ᱾ ᱪᱮᱫ ᱠᱟᱱᱟ ᱢᱟᱹᱭ? ᱠᱟᱛᱷᱟ᱾ ᱨᱚᱥᱜᱩᱞᱞᱟ? ᱱᱚᱛᱮ ᱢᱟ ᱨᱚᱥᱢᱟᱞᱟᱭ᱾ ᱨᱚᱥᱢᱟᱞᱟᱭ? ᱦᱮᱸ, ᱡᱚᱢ᱾ ᱟᱹᱵᱤᱱ ᱫᱚ ᱡᱚᱢ ᱦᱩᱭ ᱠᱮᱜᱼᱟ ᱵᱤᱱ? ᱪᱮ ᱟᱹᱣᱨᱤᱭᱟ? ᱡᱚᱡᱚᱢ ᱠᱟᱱᱟ ᱠᱤᱱ᱾ ᱱᱚᱛᱮ ᱠᱚᱦᱚᱸ ᱦᱩᱭ ᱤᱫᱤᱭᱮᱱᱟ᱾ ᱛᱚ ᱟᱵᱚ ᱫᱚ ᱱᱟᱦᱟᱜ ᱵᱚᱱ ᱡᱚᱢ ᱦᱩᱭ ᱠᱮᱜᱼᱟ ᱟᱨ ᱟᱵᱚ ᱫᱚᱵᱚᱱ ᱚᱰᱚᱠ ᱦᱟᱛᱟᱲᱚᱜ ᱠᱟᱱᱟ᱾ ᱵᱟᱹᱦᱩ ᱪᱮᱫ ᱦᱚᱸ ᱵᱟᱭ ᱡᱚᱢ ᱞᱮᱫᱟ, ᱟᱫᱚ ᱩᱱᱤ ᱱᱟᱥᱮᱱᱟᱜ ᱪᱟ ᱨᱮᱦᱚᱸ ᱵᱚᱱ ᱧᱩ ᱦᱚᱪᱚᱭᱟ ᱵᱟᱦᱨᱮ ᱥᱮᱫ ᱨᱮ᱾ ᱡᱚᱛᱚ ᱦᱚᱲ ᱱᱟᱦᱟᱜ ᱵᱚᱱ ᱱᱟᱥᱛᱟᱭᱮᱱᱟ, ᱱᱟᱥᱛᱟ ᱠᱚᱫᱚ᱾ ᱱᱤᱛᱚᱜ ᱜᱮᱝᱴᱚᱠ ᱞᱟᱹᱜᱤᱫ ᱱᱟᱦᱟᱜ ᱵᱚᱱ ᱚᱰᱚᱠᱚᱜ ᱠᱟᱱᱟ᱾ ᱟᱨ ᱱᱚᱰᱮ ᱠᱷᱚᱱ ᱜᱮᱝᱴᱚᱠ ᱯᱟᱞᱮᱫ ᱞᱟᱜᱟᱣ ᱜᱚᱫᱚᱜᱼᱟ ᱱᱟᱦᱟᱜ 4, 4:30, 5 ᱤᱱᱟᱹ ᱵᱷᱤᱛᱤᱨ ᱨᱮ ᱱᱟᱦᱟᱜ᱾ ᱢᱟᱱᱮ 4-5 ᱜᱷᱚᱱᱴᱟ ᱫᱚ ᱱᱤᱦᱟᱹᱛᱤ ᱞᱟᱜᱟᱜᱼᱟ᱾ ᱡᱟᱦᱟᱱᱟᱜ ᱰᱨᱟᱭᱵᱷᱟᱨ ᱥᱟᱞᱟᱜ ᱵᱚᱱ ᱠᱟᱛᱷᱟᱭᱮᱱᱟ, ᱟᱵᱚᱭᱤᱡ ᱮᱡᱮᱱᱴ ᱥᱟᱞᱟᱜ᱾ ᱟᱨ ᱴᱷᱤᱠ ᱜᱮᱭᱟ ᱛᱚᱵᱮ, ᱜᱟᱯᱟ ᱥᱮᱛᱟᱜ ᱜᱮ ᱱᱟᱦᱟᱜ ᱱᱟᱣᱟ ᱫᱤᱥᱚᱢ, ᱱᱟᱣᱟ ᱡᱟᱭᱜᱟ ᱨᱮᱵᱚᱱ ᱧᱟᱯᱟᱢᱟ᱾ ᱟᱨ ᱱᱚᱣᱟ ᱵᱞᱚᱜ ᱫᱚ ᱱᱟᱦᱟᱜ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱱᱩᱠᱩ ᱡᱚᱛᱚ ᱥᱤᱞᱤᱜᱩᱲᱤ ᱨᱮᱱ ᱯᱩᱞᱤᱥ᱾ ᱥᱤᱞᱤᱜᱩᱲᱤ ᱨᱮᱱ ᱯᱩᱞᱤᱥ ᱠᱟᱱᱟ ᱠᱚ᱾ ᱟᱨ ᱱᱚᱜᱼᱚ ᱱᱚᱰᱮ ᱢᱤᱫᱴᱤᱡ ᱜᱟᱹᱰᱤ ᱛᱟᱵᱚᱱ ᱢᱮᱱᱟᱜᱼᱟ ᱱᱩᱠᱩ ᱛᱟᱨᱟ, ᱟᱨ ᱢᱤᱫᱴᱤᱡ ᱫᱚ ᱱᱚᱜᱼᱚᱭ ᱛᱟᱨᱟ᱾ ᱪᱚᱞᱚ ᱢᱟ, ᱟᱢ ᱢᱤᱫ ᱫᱷᱟᱣ ᱵᱷᱟᱵᱮ ᱠᱮᱫᱮᱭᱟ᱾ ᱟᱪᱪᱷᱟ, ᱴᱷᱤᱠ ᱜᱮᱭᱟ᱾ ᱛᱚ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱟ ᱪᱮ? ᱜᱟᱯᱟ ᱥᱮᱛᱟᱜ ᱥᱤᱫᱷᱟᱹ ᱜᱮᱝᱴᱚᱠ ᱨᱮᱵᱚᱱ ᱧᱟᱯᱟᱢᱟ᱾ ᱟᱨ ᱚᱱᱛᱮᱱᱟᱜ ᱱᱟᱣᱟ ᱫᱤᱥᱚᱢ, ᱱᱟᱣᱟ ᱡᱟᱭᱜᱟ ᱨᱮ ᱪᱮᱫ ᱞᱮᱠᱟ ᱵᱩᱡᱷᱟᱹᱜ ᱠᱟᱱᱟ, ᱧᱮᱞ ᱟᱵᱚᱱ ᱵᱟᱪᱮ᱾ ᱟᱨ ᱵᱷᱤᱰᱤᱭᱳ ᱥᱟᱞᱟᱜ ᱡᱩᱲᱟᱹᱣ ᱨᱮᱜᱮ ᱛᱟᱦᱮᱱ ᱢᱟᱥᱮ, ᱮᱱᱠᱷᱟᱱ ᱵᱚᱱ ᱴᱷᱤᱠᱟᱹ ᱫᱟᱲᱮᱭᱟᱜᱼᱟ ᱚᱠᱟ ᱡᱟᱭᱜᱟ ᱠᱚᱫᱚ ᱚᱠᱟ ᱞᱮᱠᱟ ᱵᱩᱡᱷᱟᱹᱜ ᱠᱟᱱᱟ᱾ ᱛᱚᱵᱮ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱢᱟ ᱛᱚᱵᱮ ᱥᱟᱱᱟᱢ ᱠᱚᱜᱮ ᱟᱞᱮ ᱯᱟᱥᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ᱾ ᱵᱟᱭ ᱵᱟᱭ᱾